ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚᱧ ᱦᱮᱡ ᱟᱠᱟᱱᱟ ᱢᱟᱱᱮ ᱠᱷᱮᱛ ᱥᱮᱫ ᱟᱨᱠᱤ᱾ ᱱᱚᱰᱮ ᱛᱚᱞᱟ ᱞᱮ ᱜᱤᱰᱤ ᱠᱮᱫᱟ ᱟᱨ ᱫᱚᱢᱮ ᱯᱟᱣᱨᱟ ᱠᱚ ᱡᱚᱢ ᱮᱫᱟ, ᱢᱟᱱᱮ ᱫᱚᱢᱮ ᱠᱷᱟᱱ ᱫᱚᱢᱮ ᱜᱮ᱾ ᱤᱧ ᱡᱚᱠᱷᱚᱱᱤᱧ ᱦᱮᱡ ᱮᱱᱟ, ᱢᱟᱱᱮ ᱱᱤᱛᱚᱜ ᱤᱧ ᱦᱮᱡ ᱮᱱᱟ ᱥᱮ, ᱢᱟᱱᱮ ᱮᱛᱚ ᱯᱟᱣᱨᱟ ᱠᱚ ᱟᱬᱜᱚ ᱞᱮᱱᱟ, ᱡᱟᱹᱱᱤᱡ 20-25ᱴᱤ ᱠᱷᱚᱱ ᱦᱚᱸᱠᱚ ᱵᱟᱹᱲᱛᱤᱜᱼᱟ, ᱢᱤᱫ ᱡᱷᱟᱸᱠ ᱯᱟᱣᱨᱟ᱾ ᱤᱱᱟᱹ ᱦᱚᱛᱮᱡ ᱛᱮᱞᱮ ᱦᱚᱨᱦᱚᱭᱮᱫᱟ᱾ ᱢᱟᱱᱮ ᱥᱟᱨᱟᱫᱤᱱ ᱜᱮ ᱵᱟᱵᱟ ᱟᱡ ᱵᱩᱰᱤ ᱜᱮ ᱦᱤᱡᱩᱜ ᱠᱟᱱ ᱛᱟᱦᱮᱸᱫ᱾ ᱱᱤᱛᱚᱜ ᱫᱚ ᱛᱩᱯᱩᱭ ᱪᱟᱞᱟᱣ ᱠᱟᱱᱟ, ᱛᱩᱯᱩ ᱠᱟᱱᱟᱭ, ᱡᱚᱢ ᱫᱟᱭ᱾ ᱤᱱᱟᱹ ᱦᱚᱛᱮᱡ ᱛᱮ ᱢᱤᱛᱟᱹᱧ ᱠᱟᱱᱟ, "ᱪᱟᱞᱟᱜ ᱢᱮ ᱫᱩ᱾" ᱵᱟᱵᱟ ᱜᱮ ᱵᱟᱭ ᱢᱮᱛᱟᱭ ᱠᱟᱱ ᱛᱟᱦᱮᱸᱫ, ᱫᱤᱭᱮ ᱩᱱᱤ ᱞᱟᱹᱭᱫᱟᱭ, "ᱵᱟᱹᱧ ᱪᱟᱞᱟᱜᱼᱟ ᱤᱧ ᱫᱚ᱾" ᱤᱱᱟᱹ ᱦᱚᱛᱮᱡ ᱛᱮ ᱤᱧ ᱜᱤᱧ ᱦᱮᱡ ᱮᱱᱟ᱾ ᱱᱚᱜᱼᱚᱭ ᱱᱚᱸᱰᱮ ᱛᱚᱞᱟ ᱞᱮ ᱜᱤᱰᱤ ᱠᱮᱫᱟ ᱟᱨ ᱮᱛᱚ ᱫᱟᱜ ᱟᱠᱟᱫᱟᱭ, ᱮᱛᱚ ᱫᱟᱜ ᱟᱠᱟᱫᱟᱭ, ᱡᱩᱫᱤ ᱛᱚᱞᱟ ᱠᱚ ᱦᱟᱨᱟ ᱠᱚᱜᱼᱟ, ᱢᱟᱱᱮ ᱱᱤᱛᱚᱜ ᱨᱚᱦᱚᱭ ᱛᱮ ᱛᱤᱱᱟᱹᱜ ᱦᱚᱲ ᱠᱩᱥᱤ ᱠᱚ ᱵᱩᱡᱽ ᱠᱮᱭᱟ ᱟᱨᱠᱤ, ᱢᱟᱱᱮ ᱨᱚᱦᱚᱭ ᱞᱮᱠᱷᱟᱱ ᱵᱷᱟᱜᱮ ᱵᱩᱡᱽ ᱠᱚᱜᱼᱟ᱾ ᱠᱤᱱᱛᱩ ᱛᱚᱞᱟ ᱜᱮ ᱟᱹᱣᱨᱤ ᱦᱟᱨᱟᱜᱼᱟ, ᱮᱠᱷᱚᱱᱳ ᱛᱚᱞᱟ ᱟᱹᱣᱨᱤ ᱠᱚ ᱜᱤᱰᱤᱭᱟ ᱦᱚᱲ, ᱚᱱᱟ ᱞᱟᱦᱟ ᱨᱮᱜᱮ ᱫᱟᱜ ᱠᱮᱫᱟᱭ ᱱᱤᱭᱟᱹ ᱫᱷᱟᱣ ᱫᱚ᱾ ᱢᱟᱱᱮ ᱪᱮᱫ ᱞᱮᱠᱟ ᱡᱮ ᱵᱚᱨᱥᱟᱭᱮᱫᱟᱭ, ᱢᱟᱱᱮ ᱛᱟᱲᱟᱛᱟᱲᱤ ᱵᱚᱨᱥᱟ, ᱟᱥᱟᱲ ᱢᱟᱥ ᱯᱟᱲᱟᱣ ᱥᱟᱶᱛᱮ ᱵᱚᱨᱥᱟ ᱟᱠᱟᱫᱟᱭ᱾ ᱯᱚᱨᱮᱛᱮ ᱪᱮᱫ ᱦᱩᱭᱩᱜᱼᱟ ᱱᱟᱜ ᱠᱷᱟᱱ ᱠᱮ ᱡᱟᱱᱮ᱾ ᱢᱟᱱᱮ ᱛᱚᱞᱟ ᱦᱟᱨᱟ ᱦᱟᱨᱟ ᱛᱮ ᱱᱟᱜ ᱠᱷᱟᱱᱮ ᱫᱟᱜᱟᱭ ᱥᱮ ᱵᱟᱭ ᱫᱟᱜᱟ, ᱱᱤᱛᱚᱜ ᱫᱚᱢᱮ ᱫᱟᱜ ᱫᱟᱭ ᱛᱚ᱾ ᱫᱤᱭᱮ ᱠᱮᱱᱮᱞ ᱫᱟᱜ ᱠᱚ ᱟᱲᱟᱜ ᱞᱮᱠᱷᱟᱱ ᱫᱚ ᱠᱳᱱᱳ ᱪᱤᱱᱛᱟᱹ ᱵᱟᱹᱱᱩᱜ᱾ ᱢᱟᱱᱮ ᱟᱞᱮ ᱥᱮᱫ ᱫᱚ ᱠᱮᱱᱮᱞ ᱫᱟᱜ ᱠᱚ ᱟᱲᱟᱜ ᱞᱮᱠᱷᱟᱱ ᱜᱮ ᱢᱟᱱᱮ ᱜᱚᱴᱟ ᱜᱮ ᱫᱟᱜᱚᱜᱼᱟ᱾ ᱛᱟᱣ ᱟᱨᱠᱤ ᱢᱟᱱᱮ ᱫᱟᱜ ᱵᱟᱭ ᱫᱟᱜ ᱞᱮᱠᱷᱟᱱ ᱫᱚᱢᱮ ᱥᱚᱢᱚᱥᱥᱟ᱾ ᱟᱨ ᱱᱤᱛᱚᱜ ᱯᱮ ᱧᱮᱞ ᱮᱫᱟ ᱫᱚᱢᱮ ᱪᱮᱦᱮᱞ ᱪᱮᱯᱮᱞ ᱫᱟᱜ, ᱟᱨ ᱱᱚᱜᱼᱚ ᱱᱚᱝᱠᱟ ᱫᱟᱨᱮ ᱢᱟᱱᱮ ᱚᱢᱚᱱᱚᱜ ᱠᱟᱱ ᱛᱟᱞᱮᱭᱟ ᱛᱚᱞᱟ᱾ ᱵᱮᱥᱤ ᱫᱤᱱ ᱫᱚ ᱵᱟᱝ ᱦᱩᱭ ᱠᱟᱱᱟ, ᱢᱟᱱᱮ ᱠᱤᱪᱷᱩ ᱫᱤᱱ ᱦᱩᱭ ᱠᱟᱱᱟ, ᱴᱷᱤᱠ ᱵᱟᱹᱧ ᱞᱟᱹᱭ ᱫᱟᱲᱮᱭᱟᱜ ᱠᱟᱱᱟ ᱤᱧ ᱦᱚᱸ ᱛᱤᱱ ᱫᱤᱱ ᱦᱩᱭᱮᱱ ᱛᱟᱞᱮᱭᱟ᱾ ᱢᱟᱱᱮ ᱞᱟᱦᱟ ᱛᱟᱭᱚᱢ ᱞᱮ ᱜᱤᱰᱤ ᱠᱟᱫᱟ, ᱱᱚᱣᱟ ᱫᱷᱟᱨᱮ ᱫᱚ ᱞᱟᱦᱟ ᱛᱮᱞᱮ ᱜᱤᱰᱤ ᱠᱟᱫᱟ ᱟᱨ ᱦᱟᱱᱟ ᱫᱷᱟᱨᱮ ᱫᱚ ᱛᱟᱭᱚᱢ ᱛᱮᱞᱮ ᱜᱤᱰᱤ ᱠᱟᱫᱟ᱾ ᱟᱨ ᱱᱚᱜᱼᱚᱭ ᱟᱞᱮᱭᱟᱜ ᱯᱟᱥᱮᱨ ᱠᱷᱮᱛ ᱨᱮᱫᱚ ᱠᱚ ᱨᱚᱦᱚᱭ ᱠᱟᱫᱟ, ᱨᱚᱦᱚᱭ ᱠᱟᱫᱟ ᱠᱚ ᱫᱷᱩᱨ, ᱢᱟᱱᱮ ᱛᱚᱞᱟ ᱟᱹᱰᱤ ᱫᱤᱱ ᱨᱮᱠᱚ ᱮᱨ ᱠᱟᱫᱟ᱾ ᱱᱚᱜᱼᱚᱭ ᱦᱩᱭ ᱜᱚᱫ ᱟᱠᱟᱱ ᱛᱟᱠᱚᱣᱟ, ᱚᱱᱟ ᱠᱚᱫᱚ ᱢᱤᱫ ᱠᱟᱹᱴᱩᱵ ᱠᱟᱛᱮ ᱫᱟᱨᱮ ᱠᱟᱱᱟ, ᱥᱚᱵᱩᱡ ᱜᱮ ᱧᱮᱞ ᱜᱚᱫᱚᱜ ᱠᱟᱱᱟ᱾ ᱟᱨ ᱦᱚᱸᱜᱼᱚ ᱱᱚᱣᱟ ᱥᱟᱠᱟᱢ ᱡᱟᱦᱟᱸᱭ ᱠᱚᱯᱮ ᱴᱷᱟᱹᱣᱠᱟᱹᱭᱮᱫᱟ, ᱠᱚᱢᱮᱱᱴ ᱠᱟᱛᱮ ᱢᱤᱛᱟᱹᱧ ᱯᱮ, ᱦᱳᱭ, ᱪᱮᱫ ᱥᱟᱠᱟᱢ ᱠᱟᱱᱟ? ᱱᱤᱭᱟᱹ ᱫᱚ ᱟᱨᱠᱤ ᱨᱟᱱ ᱢᱚᱫᱽᱫᱷᱮ ᱨᱮ ᱞᱟᱜᱟᱜᱼᱟ, ᱨᱟᱱ ᱟᱠᱚ ᱟᱨᱠᱤ᱾ ᱡᱩᱫᱤ ᱯᱮ ᱴᱷᱟᱹᱣᱠᱟᱹᱭᱟ, ᱞᱟᱹᱭᱟᱹᱧ ᱯᱮ᱾ ᱱᱚᱣᱟ ᱠᱚᱨᱮ ᱫᱚᱢᱮ ᱢᱮᱱᱟᱜᱼᱟ, ᱱᱚᱣᱟ ᱠᱚᱨᱮ ᱟᱨᱠᱤ ᱟᱲᱮ ᱫᱷᱟᱨᱮ ᱫᱷᱟᱨᱮ ᱛᱮ᱾ ᱟᱨ ᱱᱚᱣᱟ ᱢᱤᱛᱟᱹᱧ ᱯᱮ, ᱪᱮᱫ ᱟᱲᱟᱜ ᱠᱟᱱᱟ? ᱢᱟᱱᱮ ᱠᱷᱮᱛ ᱠᱚᱠᱚ ᱥᱤ ᱠᱟᱫᱟ ᱥᱮ, ᱥᱮᱨᱚᱠᱚᱢ ᱟᱲᱟᱜ ᱫᱚ ᱵᱟᱹᱱᱩᱜᱼᱟ, ᱵᱟᱠᱷᱟᱱ ᱫᱚ ᱫᱚᱢᱮ ᱟᱲᱟᱜ ᱠᱚᱜᱼᱟ᱾ ᱦᱩᱲᱩ ᱠᱷᱮᱛ ᱨᱮ ᱫᱚᱢᱮ ᱟᱲᱟᱜ ᱠᱚᱜᱼᱟ ᱱᱚᱣᱟ ᱠᱚᱨᱮ ᱜᱚᱴᱟ᱾ ᱱᱤᱛᱚᱜ ᱫᱚ ᱱᱚᱜᱼᱚ ᱱᱚᱣᱟ ᱜᱮ ᱟᱲᱮ ᱨᱮ ᱢᱮᱱᱟᱜ ᱛᱮ ᱱᱚᱣᱟ ᱜᱮᱧ ᱩᱫᱩᱜ ᱟᱯᱮ ᱠᱟᱱᱟ᱾ ᱠᱚᱢᱮᱱᱴ ᱠᱟᱛᱮ ᱱᱚᱣᱟ ᱦᱚᱸ ᱢᱤᱛᱟᱹᱧ ᱯᱮ ᱪᱮᱫ ᱟᱲᱟᱜ ᱠᱟᱱᱟ᱾ ᱵᱟᱵᱟ ᱟᱡ ᱵᱟᱵᱟ ᱟᱨᱠᱤ ᱱᱚᱰᱮ ᱜᱮ ᱛᱚᱞᱟ ᱜᱤᱰᱤ ᱦᱮᱡ ᱞᱮᱱᱟ, ᱚᱠᱟ ᱴᱷᱮᱱ ᱪᱚ ᱦᱟᱹᱠᱩᱭ ᱧᱟᱢ ᱞᱮᱫ ᱠᱚᱣᱟ ᱢᱤᱫ ᱞᱟᱫ, ᱢᱟᱱᱮ ᱵᱮᱥᱤ ᱫᱚ ᱵᱟᱝ, ᱠᱚᱢ ᱜᱮ ᱞᱟᱫ ᱞᱮᱫ ᱠᱚᱣᱟᱹᱧ ᱟᱨᱠᱤ᱾ ᱤᱧ ᱦᱚᱸ ᱡᱩᱫᱤᱧ ᱫᱤᱥᱟᱹ ᱠᱮᱠᱚᱣᱟ, ᱤᱧ ᱦᱚᱸᱧ ᱥᱟᱵ ᱠᱮᱠᱚᱣᱟ᱾ ᱢᱤᱫᱴᱮᱱ ᱦᱚᱸ ᱨᱚᱠᱚᱡ ᱦᱚᱸ ᱵᱟᱹᱱᱩᱜ ᱠᱚᱣᱟ, ᱠᱟᱴᱠᱚᱢ ᱦᱚᱸ ᱵᱟᱹᱱᱩᱜ ᱠᱚᱣᱟ, ᱪᱤᱞᱤ ᱦᱚᱸ ᱵᱟᱝ᱾ ᱪᱤᱠᱟᱹᱛᱮ ᱪᱚᱭ ᱧᱟᱢ ᱞᱮᱫ ᱠᱚᱣᱟ ᱠᱤ ᱡᱟᱹᱱᱤ, ᱵᱟᱹᱧ ᱵᱟᱲᱟᱭᱟ᱾ ᱟᱨ ᱮᱛᱚ ᱫᱟᱜ ᱟᱠᱟᱱᱟ, ᱢᱟᱱᱮ ᱵᱚᱨᱥᱟ ᱟᱨᱟᱢᱵᱚ ᱟᱠᱟᱫᱟ, ᱫᱚᱢᱮ ᱫᱟᱜ᱾ ᱟᱨ ᱤᱧ ᱫᱚ ᱚᱠᱟᱛᱤᱧ ᱦᱮᱡ ᱟᱠᱟᱱᱟ ᱢᱟᱥᱮ ᱞᱟᱹᱭ ᱯᱮ? ᱦᱳᱲᱳ, ᱢᱟᱱᱮ ᱦᱳᱲᱳ ᱛᱚᱞᱟ ᱟᱨᱠᱤ, ᱛᱚᱞᱟ ᱦᱚᱨᱦᱚ᱾ ᱫᱚᱢᱮ ᱯᱟᱣᱨᱟ ᱠᱚ ᱦᱤᱡᱩᱜ ᱠᱟᱱᱟ, ᱤᱱᱟᱹ ᱦᱚᱛᱮᱡ ᱛᱮ ᱦᱚᱨᱦᱚᱭ ᱫᱟᱞᱮ, ᱡᱟᱦᱟᱸᱭ ᱵᱟᱝ ᱡᱟᱦᱟᱸᱭ ᱜᱮᱞᱮ ᱛᱟᱦᱮᱱ ᱠᱟᱱ ᱜᱮᱭᱟ᱾ ᱢᱟᱱᱮ ᱤᱧ ᱫᱚ ᱛᱮᱦᱮᱧ ᱜᱤᱧ ᱦᱮᱡ ᱟᱠᱟᱱᱟ᱾ ᱢᱟᱱᱮ ᱵᱟᱵᱟ ᱟᱡ ᱵᱟᱵᱟ ᱠᱚ ᱠᱩᱞᱮ ᱠᱟᱱ ᱛᱟᱦᱮᱸᱫ, ᱦᱮᱸ, ᱟᱫᱚ ᱵᱟᱭ ᱦᱮᱡ ᱞᱮᱱᱟ᱾ ᱫᱤᱭᱮ ᱟᱫᱚ ᱟᱡ ᱵᱩᱰᱤ ᱢᱤᱛᱟᱹᱧ ᱠᱟᱱᱟ, "ᱛᱟᱦᱚᱞᱮ ᱟᱢ ᱜᱮ ᱪᱟᱞᱟᱜ ᱢᱮ, ᱪᱚᱞᱚ, ᱤᱧ ᱫᱟᱠᱟᱧ ᱡᱚᱢ ᱞᱮᱜᱮ ᱟᱫᱚᱧ ᱪᱟᱞᱟᱜ ᱠᱟᱱᱟ᱾" ᱤᱱᱟᱹ ᱦᱚᱛᱮᱡ ᱛᱤᱧ ᱦᱮᱡ ᱮᱱᱟ᱾ ᱟᱨ ᱱᱤᱭᱟᱹ ᱞᱟᱦᱟ ᱥᱮᱫ ᱮᱛᱚᱭ ᱫᱟᱜ ᱠᱮᱫᱟ, ᱢᱟᱱᱮ ᱫᱚᱢᱮ ᱫᱟᱜ ᱟᱠᱟᱫᱟᱭ, ᱫᱚᱢᱮ ᱫᱟᱜ ᱠᱮᱫᱟᱭ᱾ ᱟᱨ ᱱᱤᱛᱚᱜ ᱨᱤᱢᱤᱞ ᱦᱟᱞᱠᱟ ᱦᱟᱞᱠᱟ ᱧᱮᱞᱚᱜ ᱠᱟᱱᱟ, ᱠᱷᱟᱱ ᱛᱤᱨᱮ ᱫᱟᱜ ᱦᱤᱡᱩᱜ ᱠᱟᱱᱟ᱾ ᱱᱤᱛᱚᱜ ᱫᱚ ᱦᱚᱲ ᱟᱨᱠᱤ ᱠᱚ ᱫᱟᱹᱲ ᱪᱟᱵᱟᱭᱮᱫᱟ, ᱮᱱᱟᱱ ᱫᱚᱠᱚ ᱛᱟᱦᱮᱸ ᱠᱟᱱ ᱜᱮᱭᱟ, ᱱᱤᱛᱚᱜ ᱫᱚ ᱠᱷᱩᱵ ᱮᱠᱴᱟ ᱵᱟᱹᱱᱩᱜ ᱠᱚᱣᱟ, ᱢᱤᱫ ᱵᱟᱨ ᱢᱮᱱᱟᱜ ᱠᱚᱣᱟ᱾ ᱟᱨ ᱮᱛᱚ ᱫᱟᱜ, ᱮᱛᱚ ᱫᱟᱜ, ᱢᱟᱱᱮ ᱦᱩᱲᱩ ᱨᱚᱦᱚᱭ ᱜᱟᱱᱚᱜᱼᱟ, ᱛᱚᱞᱟ ᱡᱩᱫᱤ ᱞᱟᱦᱟᱛᱮ ᱜᱤᱲᱤ ᱠᱚᱜᱼᱟ ᱥᱮ, ᱱᱤᱛᱚᱜ ᱛᱮ ᱨᱚᱦᱚᱭ ᱠᱚᱜᱼᱟ ᱦᱩᱲᱩ᱾ ᱟᱞᱮᱭᱟᱜ ᱵᱟᱹᱴᱤ ᱠᱟᱱᱟ ᱱᱤᱭᱟᱹ ᱫᱚᱠᱤᱱ ᱦᱤᱲᱤᱧ ᱦᱚᱴᱚ ᱟᱠᱟᱫ ᱪᱚ, ᱫᱚᱦᱚ ᱦᱚᱴᱚ ᱟᱠᱟᱫ ᱪᱚ ᱠᱤᱱ ᱡᱟᱹᱱᱤ᱾ ᱢᱟᱱᱮ ᱱᱚᱣᱟ ᱫᱚ ᱡᱟᱹᱱᱤᱡ ᱛᱚᱞᱟ ᱠᱤᱱ ᱤᱭᱟᱹᱭᱮᱫ ᱛᱟᱦᱮᱸᱫ, ᱜᱤᱰᱤᱭᱮᱫ ᱛᱟᱦᱮᱸᱫ ᱠᱤᱱ ᱱᱚᱣᱟ ᱵᱟᱹᱴᱤ ᱛᱮ, ᱤᱱᱟᱹ ᱦᱚᱛᱮᱡ ᱛᱮ ᱱᱚᱰᱮ ᱠᱤᱱ ᱵᱟᱹᱜᱤ ᱦᱚᱴᱚ ᱠᱟᱣᱫᱟ ᱡᱟᱹᱱᱤᱡ᱾ ᱛᱤᱨᱮ ᱱᱟᱜ ᱠᱷᱟᱱ ᱵᱟᱵᱟ ᱟᱡ ᱵᱩᱰᱤ ᱦᱤᱡᱩᱜ ᱠᱟᱱᱟ, ᱚᱲᱟᱜ ᱤᱧ ᱪᱟᱞᱟᱜᱼᱟ᱾ ᱟᱨ ᱨᱤᱢᱤᱞ ᱨᱤᱢᱤᱞ ᱫᱟᱭ ᱱᱤᱛᱚᱜ ᱫᱚ, ᱱᱟᱜ ᱠᱷᱟᱱ ᱫᱟᱜ ᱦᱤᱡᱩᱜᱼᱟ ᱥᱮ ᱪᱤᱠᱟᱹᱜᱼᱟ᱾ ᱛᱟᱞᱟ ᱫᱟᱫᱩᱧ ᱵᱷᱤᱰᱤᱭᱳ ᱢᱮᱭᱟ᱾ ᱟᱨ ᱛᱟᱞᱟ ᱫᱟᱫᱩ ᱦᱚᱸᱭ ᱦᱮᱡ ᱟᱠᱟᱱᱟ ᱟᱨᱠᱤ ᱛᱚᱞᱟ ᱜᱤᱲᱤ᱾ ᱩᱱᱠᱩ ᱟᱞᱮᱭᱟᱜ ᱥᱩᱨ ᱨᱮᱜᱮ ᱠᱷᱮᱛ ᱠᱟᱱ ᱛᱟᱠᱚᱣᱟ᱾ ᱚᱠᱚᱭ ᱦᱚᱸ ᱵᱟᱝ ᱠᱟᱱᱟᱭ, ᱱᱚᱣᱟ ᱫᱚᱧ ᱵᱷᱤᱰᱤᱭᱳᱭᱮᱫ ᱢᱮᱭᱟ, ᱵᱟᱢ ᱞᱟᱹᱭ ᱞᱮᱠᱷᱟᱱ ᱪᱤᱠᱟᱹ ᱛᱮᱠᱚ ᱵᱩᱡᱟ? ᱞᱚᱦᱚᱫ ᱞᱮᱫᱟ, ᱦᱮᱸ ᱵᱟᱝ? ᱦᱮᱸ? ᱫᱚ᱾ ᱪᱮᱫ ᱞᱮᱠᱟ ᱛᱚᱞᱟᱭ ᱜᱤᱰᱤᱭᱮᱫᱟ ᱧᱮᱞ ᱯᱮ᱾ ᱨᱤᱢᱤᱞ ᱨᱤᱢᱤᱞ ᱧᱮᱞᱚᱜ ᱠᱟᱱᱟ, ᱱᱟᱜ ᱠᱷᱟᱱ ᱫᱟᱜ ᱦᱤᱡᱩᱜᱼᱟ ᱥᱮ ᱪᱤᱠᱟᱹᱜᱼᱟ? ᱛᱚᱞᱟ ᱫᱚ ᱦᱚᱨᱦᱚ ᱠᱟᱜ ᱦᱩᱭᱩᱜᱼᱟ, ᱵᱟᱝᱠᱷᱟᱱ ᱫᱚᱠᱚ ᱯᱟᱭᱨᱟ ᱠᱚ ᱦᱟᱰᱟᱯ ᱪᱟᱵᱟᱭᱮᱫᱟ ᱡᱚᱛᱚ᱾ ᱦᱚᱨᱦᱚ ᱠᱟᱜ? ᱛᱤᱱ ᱫᱤᱱ ᱯᱚᱨ ᱚᱱᱟ ᱦᱩᱲᱩ ᱫᱚ ᱨᱚᱦᱚᱭ ᱜᱟᱱᱚᱜ ᱛᱟᱯᱮᱭᱟ? ᱢᱤᱫ ᱥᱚᱯᱛᱟ ᱚᱱᱟ ᱞᱟᱦᱟ ᱛᱚᱞᱟ? ᱮᱛᱚ ᱫᱟᱜ, ᱮᱛᱚ ᱫᱟᱜ, ᱵᱟᱵᱟᱨᱮ᱾ ᱫᱟᱜ ᱫᱟᱜ ᱛᱤᱧ ᱛᱟᱲᱟᱢ ᱠᱟᱫᱟ ᱟᱨᱠᱤ, ᱟᱲᱮ ᱟᱲᱮ ᱛᱮᱫᱚ ᱵᱟᱹᱧ ᱪᱟᱞᱟᱜ ᱠᱟᱱᱟ, ᱫᱟᱜ ᱫᱟᱜ ᱛᱤᱧ ᱪᱟᱞᱟᱜ ᱠᱟᱱᱟ᱾ ᱱᱚᱜᱼᱚᱭ ᱱᱚᱝᱠᱟ ᱛᱮᱜᱮᱧ ᱥᱚᱡᱷᱮ ᱠᱟᱱᱟ᱾ ᱢᱟᱱᱮ ᱨᱤᱢᱤᱞ ᱫᱟᱜ ᱢᱤᱫ ᱴᱷᱚᱯ ᱵᱟᱨ ᱴᱷᱚᱯ ᱡᱚᱨᱚᱜ ᱠᱟᱱᱟ, ᱥᱤᱱᱟᱹ ᱛᱮᱜᱮᱧ ᱫᱟᱹᱲ ᱮᱫᱟ᱾ ᱟᱨ ᱛᱟᱨᱟᱥᱤᱧ ᱦᱚᱸ ᱛᱟᱨᱟᱥᱤᱧ ᱱᱟ ᱠᱷᱟᱱ, ᱱᱤᱛᱚᱜ ᱫᱚ ᱵᱟᱠᱚ ᱟᱬᱜᱚᱱᱟ ᱡᱚᱛᱚᱴᱟ ᱥᱚᱢᱵᱷᱚᱵ᱾ ᱫᱟᱜ ᱦᱚᱛᱮ ᱛᱤᱧ ᱫᱟᱹᱲ ᱮᱫᱟ, ᱫᱟᱜ ᱞᱮᱠᱷᱟᱱ ᱛᱚ ᱟᱫᱚ ᱵᱟᱠᱚ ᱟᱬᱜᱚᱱᱟ᱾ ᱨᱤᱢᱤᱞᱮ ᱥᱟᱰᱮᱭᱮᱫᱟ, ᱵᱚᱛᱚᱨ ᱜᱮ ᱵᱩᱡᱷᱟᱹᱜ ᱠᱟᱱᱟ, ᱤᱱᱟᱹ ᱦᱚᱛᱮᱡ ᱛᱮ ᱫᱟᱹᱲ᱾ ᱟᱨ ᱨᱚᱦᱚᱲ ᱫᱟᱨᱮ ᱨᱮ ᱵᱟᱨᱭᱟ ᱯᱮᱭᱟ ᱵᱮᱸᱜᱟᱲᱤᱧ ᱧᱟᱢ ᱟᱠᱟᱫ ᱛᱟᱞᱮ, ᱱᱚᱣᱟ ᱠᱚᱜᱮᱧ ᱜᱚᱫ ᱞᱟᱹᱜᱤᱫ ᱟᱨᱠᱤ᱾ ᱦᱟᱲᱟᱢ ᱟᱠᱟᱱ ᱪᱚ ᱪᱤᱠᱟᱹ ᱟᱠᱟᱱ ᱪᱚ, ᱱᱚᱣᱟ ᱠᱚ ᱯᱮᱭᱟᱧ ᱧᱟᱢ ᱠᱮᱫᱟ᱾ ᱟᱨ ᱚᱸᱰᱮ ᱵᱟᱝ ᱫᱚᱢᱮ ᱠᱚᱸᱰᱷᱟᱧ ᱧᱮᱞ ᱞᱮᱫᱟ, ᱠᱚᱸᱰᱷᱟ ᱱᱟᱹᱲᱤ ᱞᱮᱱ ᱛᱟᱞᱮᱭᱟ᱾ ᱪᱮᱫ ᱤᱧ ᱢᱮᱛᱟ ᱯᱮᱭᱟ, ᱢᱟᱱᱮ ᱮᱛᱚ ᱠᱚ ᱤᱭᱟᱹ ᱜᱮᱭᱟ ᱰᱟᱹᱝᱨᱤ ᱢᱟᱨᱦᱟ ᱦᱚᱲ, ᱚᱸᱰᱮ ᱥᱚᱵᱩᱡ ᱪᱟᱵᱟ ᱞᱮᱱᱟ, ᱢᱤᱫᱴᱮᱱ ᱵᱟᱹᱱᱩᱜᱼᱟ, ᱢᱤᱫᱴᱮᱱ ᱵᱟᱹᱱᱩᱜᱼᱟ ᱠᱚᱸᱰᱷᱟ ᱰᱟᱹᱨ᱾ ᱟᱨ ᱢᱤᱫ ᱫᱤᱱᱤᱧ ᱢᱚᱱᱮ ᱠᱮᱫᱟ ᱤᱫᱤᱭᱟᱹᱧ, ᱫᱚᱢᱮᱧ ᱧᱮᱞ ᱦᱚᱴᱚ ᱠᱟᱫᱟ ᱥᱚᱵᱩᱡ ᱜᱮ, ᱠᱤᱱᱛᱩ ᱵᱟᱹᱧ ᱤᱫᱤ ᱞᱮᱫᱟ ᱪᱮᱫᱟᱜ ᱪᱚ᱾ ᱡᱚᱢ ᱥᱟᱱᱟ ᱞᱤᱫᱤᱧᱟ ᱠᱚᱸᱰᱷᱟ ᱟᱲᱟᱜ, ᱠᱤᱱᱛᱩ ᱟᱫᱚ ᱵᱟᱝ ᱦᱩᱭ ᱞᱮᱱᱠᱷᱟᱱ ᱵᱟᱝ ᱦᱩᱭᱩᱜᱼᱟ᱾ ᱚᱲᱟᱜ ᱥᱩᱨ ᱨᱮᱞᱮ ᱨᱚᱦᱚᱭ ᱠᱟᱫᱟ, ᱚᱸᱰᱮ ᱫᱚ ᱦᱩᱭᱩᱜ ᱠᱟᱱᱟ ᱟᱨᱠᱤ, ᱱᱮᱜᱼᱮ ᱫᱟᱨᱮ ᱠᱟᱱᱟ ᱟᱨᱠᱤ, ᱛᱤᱱᱟᱹᱜ ᱤᱧ ᱞᱟᱹᱭᱟ, ᱢᱤᱫ ᱰᱟᱹᱨ, ᱵᱮᱥᱤ ᱫᱚ ᱵᱟᱝ᱾ ᱛᱚ ᱱᱚᱜᱼᱚᱭ ᱚᱲᱟᱜ ᱤᱧ ᱛᱟᱲᱟᱢ ᱠᱟᱫᱟ, ᱪᱟᱞᱟᱣ ᱞᱮᱱ ᱜᱤᱧ, ᱟᱨ ᱢᱤᱫ ᱵᱟᱨ ᱴᱷᱚᱯ ᱫᱟᱜ ᱮ ᱡᱚᱨᱚᱭ ᱟᱨᱟᱢᱵᱚ ᱠᱮᱫᱟ, ᱡᱚᱨᱚᱭ ᱟᱨᱟᱢᱵᱚ ᱜᱚᱫ ᱠᱮᱫᱟ, ᱟᱨᱤᱧ ᱛᱟᱲᱟᱢ ᱠᱟᱫᱟ ᱤᱧ ᱫᱚ᱾ ᱨᱟᱥᱛᱟ ᱨᱮᱱᱟᱜ ᱚᱵᱚᱥᱛᱟ ᱧᱮᱞ ᱯᱮ, ᱦᱮᱸ, ᱢᱟᱱᱮ ᱡᱷᱚᱛᱚ ᱦᱚᱲᱟᱜ ᱫᱩᱣᱟᱹᱨ ᱫᱩᱣᱟᱹᱨ ᱮᱛᱚ ᱞᱚᱥᱚᱫ, ᱵᱟᱵᱟᱨᱮ᱾ ᱱᱚᱣᱟ ᱨᱟᱥᱛᱟ ᱰᱷᱟᱹᱞᱟᱹᱭ ᱠᱟᱛᱮ ᱪᱮᱫ ᱦᱩᱭ ᱠᱟᱱᱟ? ᱫᱚᱢᱮ ᱞᱚᱥᱚᱫ᱾ ᱥᱚᱱᱟ ᱛᱮ ᱵᱤᱨᱟᱴᱮ ᱡᱟᱞᱟ ᱟᱠᱟᱱ ᱛᱟᱞᱮᱭᱟ, ᱫᱟᱬᱟ ᱜᱮ ᱵᱟᱭ ᱫᱟᱬᱟ ᱫᱟᱲᱮᱭᱟᱜ ᱠᱟᱱᱟ᱾ ᱱᱚᱜᱼᱚᱭ ᱟᱛᱳᱧ ᱵᱚᱞᱚᱱ ᱠᱟᱱᱟ᱾ ᱫᱚᱢᱮ ᱫᱟᱜ, ᱢᱟᱱᱮ ᱪᱮᱫ ᱤᱧ ᱞᱟᱹᱭᱟ, ᱛᱟᱲᱟᱢ ᱵᱟᱲᱟ ᱨᱮᱱᱟᱜ ᱨᱟᱥᱛᱟ ᱵᱟᱹᱱᱩᱜ, ᱜᱤᱫᱽᱨᱟᱹ ᱠᱷᱮᱞ ᱨᱮᱱᱟᱜ ᱡᱟᱭᱜᱟ ᱵᱟᱹᱱᱩᱜ, ᱚᱱᱠᱟ ᱫᱟᱜ ᱪᱟᱵᱟᱣ ᱠᱟᱱᱟ᱾ ᱮᱠᱤ ᱨᱚᱠᱚᱢᱮ ᱫᱟᱜ ᱮᱫᱟ᱾ ᱱᱚᱣᱟ ᱟᱥᱟᱲ ᱵᱚᱸᱜᱟ ᱡᱟ ᱯᱟᱲᱟᱣ ᱠᱟᱱᱟ ᱛᱟᱭ᱾